ᱪᱟᱞᱟᱣᱮᱱ 12 ᱚᱜᱚᱥᱴ 2022 ᱦᱤᱞᱳᱜ ᱢᱚᱭᱩᱨᱵᱷᱚᱸᱡᱽ ᱨᱮᱱᱟᱜ ᱨᱟᱭᱥᱚᱝᱯᱩᱨ ᱵᱞᱚᱠ ᱡᱷᱟᱴᱤᱭᱳᱰᱟ ᱜᱨᱟᱢ ᱯᱚᱧᱪᱟᱭᱮᱛ ᱨᱮ ᱢᱮᱱᱟᱜ ᱴᱤᱠᱯᱚᱫᱟ ᱟᱹᱛᱩ ᱨᱮ ᱥᱩᱵᱚᱨᱱᱚᱨᱮᱠᱷᱟ ᱡᱚᱞᱥᱮᱪᱚᱱ ᱯᱨᱚᱠᱚᱞᱯᱚ ᱳᱰᱤᱥᱟ ᱨᱤᱱᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱦᱮᱡ ᱠᱟᱛᱮ ᱩᱫᱽᱜᱷᱟᱴᱚᱱ ᱠᱮᱫᱼᱟᱭ᱾ ᱟᱡ ᱥᱟᱶᱛᱮ ᱯᱷᱟᱭᱤᱵᱷ ᱴᱤ ᱥᱚᱪᱤᱵᱽ, ᱟᱡ ᱨᱤᱱ ᱮᱢᱮᱞᱮ, ᱢᱚᱱᱛᱨᱤ ᱠᱚ ᱥᱮᱴᱮᱨ ᱠᱟᱛᱮ ᱠᱚ ᱜᱚᱲᱚᱣᱟᱫᱮ ᱛᱟᱦᱮᱸᱫ᱾ ᱡᱤᱞᱟ ᱨᱤᱱ ᱠᱚᱞᱮᱠᱴᱚᱨ, ᱥᱚᱵ ᱠᱚᱞᱮᱠᱴᱚᱨ ᱥᱟᱶᱛᱮ ᱡᱚᱞᱥᱮᱪᱚᱱ ᱰᱤᱯᱟᱨᱴᱢᱮᱱᱴ ᱨᱤᱱ ᱟᱭᱢᱟ ᱚᱯᱷᱤᱥᱚᱨ ᱠᱚ ᱦᱮᱡ ᱞᱮᱱᱟ᱾ ᱱᱚᱣᱟ ᱠᱮᱱᱟᱞ ᱫᱟᱜ ᱛᱮ ᱯᱨᱟᱭ ᱢᱚᱭᱩᱨᱵᱷᱚᱸᱡᱽ, ᱵᱟᱞᱮᱥᱚᱨ ᱡᱤᱞᱟ ᱨᱤᱱ ᱪᱟᱹᱥᱤ ᱠᱚ 17,121 ᱦᱮᱠᱴᱚᱨ ᱵᱟᱹᱫᱽ ᱠᱷᱮᱛ ᱨᱮ ᱫᱟᱜ ᱮ ᱧᱟᱢ ᱫᱟᱲᱮᱭᱟᱜᱼᱟ ᱢᱮᱱᱛᱮ ᱢᱩᱠᱷᱭᱚᱢᱚᱱᱛᱨᱤ ᱞᱟᱹᱭ ᱠᱮᱫᱼᱟᱭ᱾ ᱵᱚᱨᱥᱚ ᱨᱮ ᱵᱟᱨ ᱫᱮᱠᱷᱟ ᱪᱟᱹᱥᱤ ᱠᱚᱠᱚ ᱪᱟᱥ ᱠᱟᱛᱮᱫ ᱩᱯᱠᱟᱹᱨ ᱠᱚ ᱧᱟᱢ ᱫᱟᱲᱮᱭᱟᱜᱼᱟ ᱱᱚᱣᱟ ᱫᱟᱜ ᱛᱮ᱾ ᱢᱟᱲᱟᱝ ᱮ ᱛᱟᱦᱮᱸ ᱠᱟᱱ ᱢᱚᱱᱛᱨᱤ ᱥᱩᱫᱟᱹᱢ ᱢᱟᱨᱰᱤ ᱛᱤᱠᱤᱱᱟᱜ ᱢᱚᱪᱟ ᱠᱷᱚᱱ ᱵᱚᱱ ᱟᱸᱡᱚᱢ ᱧᱚᱜ ᱞᱮᱜᱮ᱾ ବହୁତ ବହୁତ ନାଇଁ, ନାଇଁ, ଆପଣ ଯେତେବେଳେ ଏଇ ପ୍ରକଳ୍ପଟା ହେଉଛି ଆମର, ଆମେ ଡିପେଣ୍ଡ କରୁଛୁ, ଝାଡ଼ଖଣ୍ଡ ଉପରେ ଡିପେଣ୍ଡ କରୁଛୁ। ତେଣୁ ସେଇଠି ଯଦି କିଛି ପ୍ରୋବ୍ଲେମ୍ ହେଇଯାଉଛି, ନୋ ଡାଉଟ୍ ସେତେବେଳେ କିଛି ଅସୁବିଧା ହେଇଛି, ତାପରେ କାମ ସରିନି। ତେଣୁ ଯେଉଁ ସମୟରେ ଚାଷୀ, ଆମର ଚାଷ ପ୍ରାୟ ଧାନ ଚାଷଟାକୁ ମେନଲି କରନ୍ତି, ସେଇ ସମୟରେ ବହୁତ ପାଣି ଆସୁଛି। ଠିକ୍ ଅଛି। ନବୀନ ପଟ୍ଟନାୟକ।